ᱥᱟᱱᱟᱢ ᱠᱚ ᱥᱟᱹᱜᱩᱱ ᱫᱟᱨᱟᱢ ᱥᱳᱢᱱᱟᱛᱷ ᱮᱢ ᱚᱯᱷᱤᱥᱤᱭᱟᱞ ᱤᱭᱩᱴᱩᱵᱽ ᱪᱮᱱᱮᱞ ᱛᱮ᱾ ᱡᱟᱣ ᱞᱮᱠᱟᱜᱮ ᱛᱮᱦᱮᱧ ᱦᱚᱸ ᱢᱤᱫ ᱱᱮᱣᱛᱟ ᱜᱤᱨᱟᱹ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱢᱤᱫ ᱱᱚᱝᱠᱟᱱ ᱡᱟᱭᱜᱟ ᱨᱮᱭᱟᱜ ᱱᱮᱣᱛᱟ ᱜᱤᱨᱟᱹ ᱠᱟᱱᱟ ᱱᱚᱣᱟ, ᱡᱚᱛᱚ ᱠᱚᱯᱮ ᱩᱨᱩᱢ ᱟᱠᱟᱫᱼᱟ ᱯᱟᱞᱮ᱾ ᱚᱸᱰᱮᱱᱟᱜ ᱜᱮ ᱚᱠᱚᱭ ᱚᱠᱚᱭ ᱫᱚᱞ ᱠᱚᱠᱚ ᱦᱮᱡ ᱥᱮᱴᱮᱨ ᱟᱠᱟᱱᱟ, ᱚᱱᱟ ᱠᱚ ᱵᱟᱨᱮ ᱛᱮᱜᱮ ᱵᱚ ᱜᱟᱞᱚᱪ ᱜᱚᱴᱟᱭᱟ᱾ ᱦᱳᱭ ᱜᱟᱛᱮ ᱠᱚ, ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱠᱟᱯ 2025, 35 ᱥᱮᱨᱢᱟ ᱯᱩᱨᱟᱹᱣ annual one day football tournament, ᱛᱟᱹᱨᱤᱠᱷ ᱚᱜᱚᱥᱴ 15 ᱦᱤᱞᱳᱜ, ᱡᱚᱛᱚ ᱜᱮᱵᱚ ᱩᱨᱩᱢ ᱟᱠᱟᱫᱼᱟ, ᱡᱟᱦᱟᱸ ᱢᱚᱭᱩᱨᱵᱷᱚᱸᱡᱽ ᱵᱟᱹᱨᱯᱟᱫᱟ ᱡᱟᱯᱟᱜ 8 ᱯᱳᱥᱴ ᱥᱟᱝᱠᱷᱟᱵᱷᱟᱝᱜᱟ ᱵᱷᱟᱭᱟ ᱞᱚᱠᱷᱢᱤᱯᱚᱥᱤ PS ᱵᱟᱨᱤᱯᱟᱫᱟ ᱥᱚᱫᱚᱨ, ᱰᱤᱥᱴ ᱢᱚᱭᱩᱨᱵᱷᱚᱸᱡᱽ, ᱳᱰᱤᱥᱟ᱾ Highlight one day football tournament ᱦᱩᱭᱩᱜᱼᱟ᱾ ᱟᱨ ᱚᱸᱰᱮ ᱜᱮ ᱚᱠᱚᱭ ᱚᱠᱚᱭ ᱫᱚᱞ ᱠᱚᱠᱚ ᱦᱮᱡ ᱥᱮᱴᱮᱨ ᱟᱠᱟᱱᱟ, ᱯᱩᱭᱞᱩ ᱠᱷᱮᱞ ᱠᱤᱱ ᱧᱮᱞ ᱦᱚᱪᱚ ᱵᱚᱱᱟ ᱛᱟᱱᱵᱤᱨ ᱥᱯᱳᱨᱴᱤᱝ ᱱᱟᱱᱰᱩ ᱵᱷᱟᱭ ᱰᱮᱧᱡᱟᱨ 11 FC, ᱩᱱᱤ ᱛᱩᱞᱩᱡ ᱥᱤᱠᱟᱹᱨᱤᱭᱟᱹ ᱵᱞᱟᱠ ᱦᱤᱞ FC ᱠᱟᱞᱟᱯᱟᱦᱟᱲ᱾ ᱴᱟᱭᱤᱢ 10ᱴᱟ 30᱾ ᱚᱱᱠᱟᱜᱮ ᱥᱮᱠᱮᱱᱰ ᱢᱮᱪ ᱠᱤᱱ ᱧᱮᱞ ᱦᱚᱪᱚ ᱵᱚᱱᱟ KBFC blue rider, ᱩᱱᱤ ᱛᱩᱞᱩᱡ ᱥᱤᱠᱟᱹᱨᱤᱭᱟᱹ ᱥᱚᱨᱮᱱ ᱥᱯᱳᱨᱴᱤᱝ ᱠᱞᱟᱵᱽ ᱱᱟᱜᱽᱫᱚᱦᱟ, ᱡᱷᱟᱲᱠᱷᱚᱸᱰ᱾ ᱴᱟᱭᱤᱢ 11ᱴᱟ 15᱾ ᱚᱱᱠᱟᱜᱮ ᱛᱷᱟᱨᱰ ᱢᱮᱪ ᱠᱤᱱ ᱧᱮᱞ ᱦᱚᱪᱚ ᱵᱚᱱᱟ ᱠᱤᱥᱟᱱ ᱵᱨᱟᱫᱟᱨᱥ FC ᱵᱟᱨᱤᱯᱚᱫᱟ, ᱩᱱᱤ ᱛᱩᱞᱩᱡ ᱥᱤᱠᱟᱹᱨᱤᱭᱟᱹ ᱡᱤᱛ ᱢᱚᱱᱡᱤᱛ ᱰᱚᱱ XI and brothers and brothers XI Mayurbhanj. Time 12ᱴᱟ 10᱾ ᱚᱱᱠᱟᱜᱮ ᱯᱷᱳᱨᱛᱷ ᱢᱮᱪ ᱠᱤᱱ ᱧᱮᱞ ᱦᱚᱪᱚ ᱵᱚᱱᱟ ᱥᱟᱞᱵᱚᱱᱤ ᱥᱨᱤᱫᱚᱢ 11 ᱮᱱᱰ ᱠᱷᱮᱨᱣᱟᱲ FC, ᱩᱱᱤ ᱛᱩᱞᱩᱡ ᱥᱤᱠᱟᱹᱨᱤᱭᱟᱹ ᱠᱤᱥᱟᱱ ᱵᱨᱟᱫᱟᱨᱥ FC ᱥᱩᱱᱫᱚᱨᱜᱚᱲ᱾ ᱯᱨᱟᱭᱤᱡᱽ ᱛᱷᱚᱠ ᱨᱮ ᱫᱚᱦᱚ ᱟᱠᱟᱱᱟ ᱯᱩᱭᱞᱩ ᱯᱨᱟᱭᱤᱡᱽ 2 ᱞᱟᱠᱷ, ᱥᱮᱠᱮᱱᱰ ᱯᱨᱟᱭᱤᱡᱽ 1,50,000᱾ ᱟᱴᱴᱤ ᱫᱚᱞ ᱤᱫᱤᱭᱟᱛᱮ ᱠᱷᱮᱞ ᱦᱩᱭᱩᱜᱼᱟ ᱚᱣᱟᱱ ᱰᱮ ᱯᱷᱩᱴᱵᱚᱞ ᱴᱩᱨᱱᱟᱢᱮᱱᱴ᱾ ᱥᱟᱱᱟᱢ ᱯᱷᱩᱴᱵᱚᱞ ᱧᱮᱧᱮᱞᱤᱭᱟᱹ ᱯᱮᱲᱟ ᱦᱚᱲ ᱠᱚᱴᱷᱮᱱ ᱱᱮᱦᱚᱨ, ᱦᱤᱡᱩᱜ ᱠᱟᱱ ᱚᱜᱚᱥᱴ 15 ᱦᱤᱞᱳᱜ ᱥᱟᱝᱠᱷᱟᱵᱷᱟᱝᱜᱟ ᱢᱤᱱᱤ ᱥᱴᱮᱰᱤᱭᱟᱢ ᱨᱮ ᱟᱹᱰᱤ ᱫᱷᱩᱢᱫᱷᱟᱲᱟᱠ ᱯᱷᱩᱴᱵᱚᱞ ᱴᱩᱨᱱᱟᱢᱮᱱᱴ ᱦᱩᱭᱩᱜ ᱞᱟᱹᱜᱤᱫ᱾ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ, ᱱᱮᱸᱰᱟ ᱟᱠᱟᱱ ᱫᱤᱱ ᱨᱮ ᱞᱩᱛᱤ ᱫᱮᱨᱚᱢ ᱞᱮᱠᱟ ᱵᱚ ᱨᱮᱞᱟᱣ ᱥᱮᱴᱮᱨᱚᱜᱼᱟ᱾ ᱫᱚᱥᱟᱨ ᱱᱮᱣᱛᱟ ᱜᱤᱨᱟᱹ ᱫᱚ ᱦᱩᱭᱩᱜ ᱠᱟᱱᱟ 46 ᱥᱮᱨᱢᱟ ᱯᱩᱨᱟᱹᱣ ᱯᱮ ᱢᱟᱦᱟᱨᱤ ᱯᱷᱩᱴᱵᱚᱞ ᱴᱩᱨᱱᱟᱢᱮᱱᱴ ᱥᱟᱯᱲᱟᱣ ᱨᱮ MSS club ᱵᱟᱞᱤᱢᱩᱱᱰᱲᱤ ᱠᱷᱩᱱᱴᱟ ᱢᱚᱭᱩᱨᱵᱷᱚᱸᱡᱽ᱾ ᱛᱚᱵᱮ 15 ᱚᱜᱚᱥᱴ 2025 ᱦᱤᱞᱳᱜ ᱫᱚ ᱟᱴᱴᱤ ᱫᱚᱞ ᱠᱚ ᱮᱱᱮᱡᱼᱟ᱾ ᱚᱱᱠᱟᱜᱮ 16 ᱚᱜᱚᱥᱴ ᱟᱨ 17 ᱚᱜᱚᱥᱴ 2025 ᱨᱮᱫᱚ 16ᱴᱤ ᱫᱚᱞ ᱠᱚ ᱮᱱᱮᱡᱼᱟ᱾ ᱯᱨᱟᱭᱤᱡᱽ ᱫᱚ ᱟᱞᱟᱜᱽ ᱟᱞᱟᱜᱽ ᱜᱮᱭᱟ᱾ ᱛᱚᱵᱮ 15 ᱚᱜᱚᱥᱴ ᱨᱮᱱ ᱴᱤᱢ ᱠᱚᱫᱚ ᱠᱚ ᱦᱩᱭᱩᱜ ᱠᱟᱱᱟ ᱡᱚᱢᱩᱱᱟ ᱮᱯᱷᱥᱤ, ᱩᱱᱤ ᱛᱩᱞᱩᱡ ᱥᱤᱠᱟᱹᱨᱤᱭᱟᱹ ᱦᱚᱨᱫᱤᱯᱚᱫᱟ ᱮᱯᱷᱥᱤ᱾ ᱚᱱᱠᱟᱜᱮ ᱥᱮᱠᱮᱱᱰ ᱢᱮᱪ ᱠᱤᱱ ᱠᱷᱮᱞᱟ ᱢᱚᱦᱟᱵᱤᱨ ᱮᱯᱷᱴᱤ ᱢᱚᱦᱟᱵᱤᱨ, ᱩᱱᱤ ᱛᱩᱞᱩᱡ ᱥᱤᱠᱟᱹᱨᱤᱭᱟᱹ ᱯᱷᱮᱢᱚᱥ ᱠᱚᱲᱟ ᱮᱯᱷᱥᱤ ᱜᱟᱰᱟᱜᱷᱟᱴ᱾ ᱚᱱᱠᱟᱜᱮ ᱛᱷᱟᱨᱰ ᱢᱮᱪ ᱠᱤᱱ ᱠᱷᱮᱞᱟ ᱢᱚᱴᱷᱚᱥᱟᱦᱤ ᱮᱯᱷᱥᱤ, ᱩᱱᱤ ᱛᱩᱞᱩᱡ ᱥᱤᱠᱟᱹᱨᱤᱭᱟᱹ ᱵᱚᱫᱽᱨᱟᱭᱠᱟᱲᱤ ᱮᱯᱷᱥᱤ᱾ ᱚᱱᱠᱟᱜᱮ ᱯᱷᱳᱨᱛᱷ ᱢᱮᱪ ᱠᱤᱱ ᱮᱱᱮᱡᱼᱟ ᱠᱩᱴᱞᱤᱝ ᱮᱯᱷᱥᱤ, ᱩᱱᱤ ᱛᱩᱞᱩᱡ ᱥᱤᱠᱟᱹᱨᱤᱭᱟᱹ ᱯᱩᱨᱱᱟᱯᱟᱱᱤ ᱮᱯᱷᱥᱤ᱾ ᱚᱱᱠᱟᱜᱮ 16 ᱟᱨ 17 ᱛᱟᱹᱨᱤᱠᱷ ᱨᱤᱱ ᱫᱚᱞ ᱠᱚᱫᱚ ᱠᱚ ᱦᱩᱭᱩᱜ ᱠᱟᱱᱟ, ᱡᱟᱦᱟᱸ ᱯᱨᱟᱭᱤᱡᱽ ᱢᱮᱱᱟᱜ ᱟᱠᱟᱫᱼᱟ 1 ᱞᱟᱠᱷ ᱯᱩᱭᱞᱩ ᱯᱨᱟᱭᱤᱡᱽ᱾ ᱛᱚᱵᱮ ᱩᱱᱠᱩ ᱴᱤᱢ ᱠᱚᱫᱚ ᱠᱚ ᱦᱩᱭᱩᱜ ᱠᱟᱱᱟ, ᱯᱩᱭᱞᱩ ᱨᱮᱠᱤᱱ ᱠᱷᱮᱞᱟ ᱰᱤᱵᱤ ᱥᱯᱳᱨᱴᱤᱝ ᱮᱯᱷᱥᱤ, ᱩᱱᱤ ᱛᱩᱞᱩᱡ ᱥᱤᱠᱟᱹᱨᱤᱭᱟᱹ ᱡᱮᱠᱮᱮᱞᱡᱮᱴᱤ ᱵᱚᱭ ᱵᱮᱦᱨᱟ ᱮᱯᱷᱥᱤ ᱨᱩᱯᱥᱟ᱾ ᱚᱱᱠᱟᱜᱮ ᱥᱮᱠᱮᱱᱰ ᱢᱮᱪ ᱠᱤᱱ ᱠᱷᱮᱞᱟ ᱥᱤᱢᱵᱤᱲᱤᱯᱟᱲ ᱮᱯᱷᱥᱤ ᱵᱷᱚᱲᱟᱜᱟᱲᱤᱭᱟ, ᱩᱱᱤ ᱛᱩᱞᱩᱡ ᱥᱤᱠᱟᱹᱨᱤᱭᱟᱹ ᱟᱞᱮᱜᱮ ᱡᱚᱴᱟᱣ ᱠᱚᱲᱟ ᱮᱯᱷᱥᱤ ᱵᱷᱩᱨᱞᱩᱠᱚᱞᱟ᱾ ᱚᱱᱠᱟᱜᱮ ᱛᱷᱟᱨᱰ ᱢᱮᱪ ᱠᱤᱱ ᱠᱷᱮᱞᱟ ᱥᱩᱱᱤᱞ ᱮᱯᱷᱥᱤ ᱵᱷᱚᱸᱰᱜᱟᱸᱣ ᱠᱤᱝᱯᱷᱤᱥᱟᱨ ᱯᱚᱴᱠᱟ, ᱩᱱᱤ ᱛᱩᱞᱩᱡ ᱥᱤᱠᱟᱹᱨᱤᱭᱟᱹ ᱡᱚᱭ ᱵᱚᱸᱰᱟᱯ ᱮᱯᱷᱥᱤ ᱡᱩᱣᱟᱹᱲᱤᱭᱟ᱾ ᱚᱱᱠᱟᱜᱮ ᱯᱷᱳᱨᱛᱷ ᱢᱮᱪ ᱠᱤᱱ ᱠᱷᱮᱞᱟ ᱫᱷᱩᱯᱩᱸᱰ ᱮᱯᱷᱥᱤ, ᱩᱱᱤ ᱛᱩᱞᱩᱡ ᱥᱤᱠᱟᱹᱨᱤᱭᱟᱹ ᱵᱤᱮᱥᱠᱮ ᱯᱟᱣᱟᱨ ᱥᱴᱨᱟᱭᱠᱟᱨ ᱮᱯᱷᱥᱤ᱾ ᱚᱱᱠᱟᱜᱮ 17 ᱛᱟᱹᱨᱤᱠᱷ ᱨᱤᱱ ᱴᱤᱢ ᱠᱚᱫᱚ ᱠᱚ ᱦᱩᱭᱩᱜ ᱠᱟᱱᱟ, ᱯᱩᱭᱞᱩ ᱨᱮᱠᱤᱱ ᱠᱷᱮᱞᱟ ᱴᱟᱣᱩᱱ ᱴᱤᱢ ᱠᱷᱩᱱᱴᱟ, ᱩᱱᱤ ᱛᱩᱞᱩᱡ ᱥᱤᱠᱟᱹᱨᱤᱭᱟᱹ ᱱᱟᱭᱤᱠ ᱵᱨᱚᱫᱚᱨ ᱮᱯᱷᱥᱤ ᱥᱤᱸᱫᱤᱨᱤᱭᱟ᱾ ᱥᱮᱠᱮᱱᱰ ᱢᱮᱪ ᱠᱤᱱ ᱠᱷᱮᱞᱟ ᱢᱚᱦᱟᱵᱤᱨ ᱮᱯᱷᱥᱤ ᱢᱚᱦᱟᱵᱤᱨ, ᱩᱱᱤ ᱛᱩᱞᱩᱡ ᱥᱤᱠᱟᱹᱨᱤᱭᱟᱹ ᱠᱮᱮᱯᱷᱮ ᱠᱮᱸᱫᱩᱣᱟ ᱮᱯᱷᱥᱤ᱾ ᱛᱷᱟᱨᱰ ᱢᱮᱪ ᱠᱤᱱ ᱧᱮᱞ ᱦᱚᱪᱚ ᱵᱚᱱᱟ ᱢᱟ ᱟᱫᱤᱥᱚᱠᱛᱤ ᱮᱯᱷᱥᱤ ᱢᱚᱭᱩᱨᱵᱷᱚᱸᱡᱽ, ᱩᱱᱤ ᱛᱩᱞᱩᱡ ᱥᱤᱠᱟᱹᱨᱤᱭᱟᱹ ᱢᱟ ᱵᱟᱞᱮᱭᱟ ᱮᱯᱷᱥᱤ ᱫᱷᱟᱯᱥᱤᱞᱟ᱾ ᱚᱱᱠᱟᱜᱮ ᱯᱷᱳᱨᱛᱷ ᱢᱮᱪ ᱠᱤᱱ ᱧᱮᱞ ᱦᱚᱪᱚ ᱵᱚᱱᱟ ᱥᱚᱨᱮᱱ ᱥᱤᱯᱟᱦᱤ ᱮᱯᱷᱥᱤ ᱳᱭᱮᱥᱴ ᱵᱮᱝᱜᱚᱞ, ᱩᱱᱤ ᱛᱩᱞᱩᱡ ᱥᱤᱠᱟᱹᱨᱤᱭᱟᱹ ᱢᱟ ᱵᱷᱟᱵᱟᱱᱤ ᱮᱯᱷᱥᱤ ᱮᱥᱮᱥᱰᱤ ᱢᱚᱭᱩᱨᱵᱷᱚᱸᱡᱽ᱾ ᱥᱟᱱᱟᱢ ᱯᱷᱩᱴᱵᱚᱞ ᱧᱮᱧᱮᱞᱤᱭᱟᱹ ᱯᱮᱲᱟ ᱦᱚᱲ ᱠᱚᱴᱷᱮᱱ ᱱᱮᱦᱚᱨ, ᱚᱜᱚᱥᱴ 15 ᱦᱤᱞᱳᱜ ᱠᱷᱚᱱ ᱮᱛᱚᱦᱚᱵ ᱵᱟᱹᱞᱤᱢᱩᱱᱰᱤ ᱢᱟᱴᱷ ᱨᱮᱦᱚᱸ ᱯᱷᱩᱴᱵᱚᱞ ᱴᱩᱨᱱᱟᱢᱮᱱᱴ, 16-17 ᱢᱟᱨᱟᱝ ᱯᱨᱟᱭᱤᱡᱽ ᱢᱮᱱᱟᱜ ᱟᱠᱟᱫᱼᱟ᱾ ᱟᱨ ᱡᱟᱹᱥᱛᱤ ᱵᱟᱝ ᱞᱟᱹᱭ ᱠᱟᱛᱮ, ᱱᱚᱣᱟ ᱪᱮᱱᱮᱞ ᱨᱮ ᱡᱟᱦᱟᱸᱭ ᱠᱚᱵᱚ ᱱᱟᱣᱟ ᱜᱮᱭᱟ, ᱪᱮᱱᱮᱞ ᱴᱟᱜ ᱵᱚ ᱥᱟᱵᱥᱠᱨᱟᱭᱤᱵ ᱫᱚᱦᱚ ᱠᱟᱜ ᱢᱟ᱾ ᱢᱩᱪᱟᱹᱫ ᱨᱮ ᱤᱧ ᱯᱟᱦᱴᱟ ᱥᱮᱫ ᱠᱷᱚᱱ ᱡᱚᱦᱟᱨ᱾